ᱦᱮᱞᱳ ᱵᱚᱭᱦᱟ, ᱥᱟᱹᱜᱩᱱ ᱫᱟᱨᱟᱢ ᱢᱟᱭ ᱤᱭᱩᱴᱩᱵᱽ ᱪᱮᱱᱮᱞ᱾ ᱛᱮᱦᱮᱧ ᱟᱵᱚ ᱯᱟᱲᱦᱟᱣ ᱟᱵᱚ ᱦᱩᱰᱤᱧ ᱪᱮᱬᱮ ᱟᱨ ᱜᱤᱫᱽᱨᱟᱹ᱾ ᱦᱩᱰᱤᱧ ᱪᱮᱬᱮ ᱟᱨ ᱜᱤᱫᱽᱨᱟᱹ᱾ ᱱᱚᱣᱟ ᱨᱤᱱᱤᱡ ᱚᱱᱚᱬᱦᱤᱭᱟᱹ ᱫᱚᱠᱤᱱ ᱦᱩᱭᱩᱜ ᱠᱟᱱᱟ ᱥᱟᱹᱫᱷᱩ ᱨᱟᱢᱪᱟᱸᱫᱽ ᱢᱩᱨᱢᱩ᱾ ᱥᱟᱹᱫᱷᱩ ᱨᱟᱢᱪᱟᱸᱫᱽ ᱢᱩᱨᱢᱩ᱾ ᱟᱹᱠᱤᱱᱟᱜ ᱡᱟᱱᱟᱢ ᱛᱟᱹᱠᱤᱱ ᱫᱚ, ᱡᱟᱱᱟᱢ ᱢᱟᱹᱦᱤᱛ ᱛᱟᱹᱠᱤᱱ ᱦᱩᱭᱩᱜ ᱠᱟᱱᱟ 1/5/1997 ᱥᱟᱞᱮ ᱨᱮ ᱥᱟᱹᱫᱷᱩ ᱨᱟᱢᱪᱟᱸᱫᱽ ᱢᱩᱨᱢᱩ ᱛᱟᱹᱠᱤᱱ ᱠᱤᱱ ᱡᱟᱱᱟᱢ ᱞᱮᱱᱟ᱾ ᱟᱹᱠᱤᱱᱟᱜ ᱡᱟᱱᱟᱢ ᱟᱹᱛᱩ ᱫᱚ ᱛᱟᱹᱠᱤᱱ ᱠᱟᱢᱟᱨᱵᱟᱹᱱᱫᱤ᱾ ᱠᱟᱢᱟᱨᱵᱟᱹᱱᱫᱤ᱾ ᱯᱚᱪᱷᱤᱢ ᱢᱮᱫᱽᱱᱟᱯᱩᱨ ᱦᱚᱱᱚᱛ, ᱥᱚᱨᱤ, ᱢᱮᱫᱽᱱᱟᱯᱩᱨ ᱦᱚᱱᱚᱛ᱾ ᱟᱨ ᱟᱭᱳ ᱧᱩᱛᱩᱢ ᱫᱚ ᱦᱩᱭᱩᱜ ᱠᱟᱱ ᱛᱟᱹᱠᱤᱱᱟ ᱯᱩᱱᱤ, ᱟᱭᱳ ᱫᱚ ᱯᱩᱱᱤ, ᱟᱨ ᱵᱟᱵᱟ ᱧᱩᱛᱩᱢ ᱛᱟᱹᱠᱤᱱ ᱫᱚ ᱦᱩᱭᱩᱜ ᱠᱟᱱᱟ ᱢᱳᱦᱚᱱ᱾ ᱟᱹᱠᱤᱱᱟᱜ ᱯᱩᱛᱷᱤ, ᱚᱱᱚᱬᱦᱮ ᱯᱩᱛᱷᱤ ᱠᱚ ᱦᱩᱭᱩᱜ ᱠᱟᱱ ᱛᱟᱹᱠᱤᱱᱟ ᱥᱟᱹᱨᱤ ᱫᱷᱚᱨᱚᱢ ᱥᱮᱨᱮᱧ ᱯᱩᱛᱷᱤ ᱵᱟᱨ ᱦᱟᱹᱴᱤᱧ᱾ ᱥᱟᱹᱨᱤ ᱫᱷᱚᱨᱚᱢ ᱥᱮᱨᱮᱧ ᱯᱩᱛᱷᱤ ᱵᱟᱨ ᱦᱟᱹᱴᱤᱧ, ᱚᱱᱟ ᱫᱚ 1969, 1969 ᱥᱟᱞ ᱨᱮ ᱩᱪᱷᱟᱹᱱ ᱞᱮᱱᱟ᱾ ᱵᱟᱨ ᱨᱮ ᱦᱩᱭᱩᱜ ᱠᱟᱱᱟ ᱞᱤᱴᱟᱹ ᱜᱚᱰᱮᱛ᱾ ᱚᱱᱟ ᱞᱤᱴᱟᱹ ᱜᱚᱰᱮᱛ ᱫᱚ ᱚᱱᱟ 1939 ᱥᱟᱞ ᱨᱮ᱾ ᱟᱨ ᱥᱚᱝᱥᱟᱨ ᱯᱷᱮᱸᱫᱽ, ᱱᱚᱣᱟ ᱫᱚ ᱰᱨᱟᱢᱟ ᱠᱟᱱᱟ᱾ ᱥᱚᱝᱥᱟᱨ ᱯᱷᱮᱸᱫᱽ ᱱᱚᱣᱟ ᱰᱨᱟᱢᱟ, ᱱᱚᱣᱟ ᱫᱚ ᱤᱱᱟᱹ ᱛᱟᱭᱚᱢ ᱤᱥᱨᱚᱲ ᱢᱤᱫᱴᱟᱝ, ᱟᱨ ᱢᱤᱫᱴᱟᱝ ᱦᱩᱭᱩᱜ ᱠᱟᱱᱟ ᱚᱞ ᱫᱚᱦᱚ ᱚᱱᱚᱬᱦᱮ ᱯᱩᱛᱷᱤ ᱮᱢᱟᱱ ᱠᱚ ᱚᱱᱚᱬᱦᱤᱭᱟᱹ ᱥᱟᱹᱫᱷᱩ ᱨᱟᱢᱪᱟᱸᱫᱽ ᱢᱩᱨᱢᱩ ᱛᱟᱹᱠᱤᱱ ᱠᱤᱱ ᱚᱞ ᱟᱠᱟᱫᱼᱟ᱾ ᱛᱮᱦᱮᱧ ᱟᱵᱚ ᱚᱸᱰᱮ ᱦᱩᱰᱤᱧ ᱪᱮᱬᱮ ᱟᱨ ᱜᱤᱫᱽᱨᱟᱹ ᱤᱫᱤ ᱠᱟᱛᱮ ᱵᱚᱱ ᱯᱟᱲᱦᱟᱣᱟ ᱚᱱᱚᱬᱦᱮ᱾ ᱜᱤᱫᱽᱨᱟᱹ ᱱᱟᱦᱟᱜ ᱮ ᱢᱮᱱᱮᱜᱼᱟ, ᱦᱩᱰᱤᱧ ᱪᱮᱬᱮ ᱤᱧ ᱥᱩᱨ ᱛᱮ ᱦᱤᱡᱩᱜ ᱢᱮᱥᱮ ᱫᱮᱞᱟ, ᱢᱮᱫ ᱛᱤᱨᱯᱤᱫ ᱱᱟᱯᱟᱭ ᱪᱚᱦᱚᱴ ᱦᱚᱲᱢᱚ ᱛᱟᱢᱤᱧ ᱧᱮᱞᱟ᱾ ᱟᱢᱟᱜ ᱟᱢᱟᱜ ᱥᱤᱵᱤᱞ ᱨᱚᱲᱤᱧ ᱟᱸᱡᱚᱢ ᱞᱟᱹᱜᱤᱫ ᱢᱚᱱᱮ ᱜᱩᱸᱡᱽᱨᱟᱹᱣ᱾ ᱥᱚᱯᱚᱫ ᱨᱚᱲᱚ ᱩᱭᱦᱟᱹᱨ ᱛᱤᱧ ᱩᱭᱦᱟᱹᱨ ᱮᱫᱟᱹᱧ, ᱪᱤᱠᱟᱹᱛᱮ ᱫᱚ ᱱᱤᱣᱩᱨᱟ, ᱱᱤᱣᱩᱨᱟᱹ᱾ ᱱᱚᱰᱮ ᱱᱟᱦᱟᱜ ᱜᱤᱫᱽᱨᱟᱹ ᱟᱡᱟᱜ ᱟᱸᱥ ᱮ ᱩᱪᱷᱟᱹᱱ ᱟᱠᱟᱫ ᱛᱟᱭᱟ ᱡᱮ ᱩᱱᱤ ᱪᱮᱬᱮ ᱡᱟᱦᱟᱸ ᱞᱮᱠᱟ ᱪᱚᱨᱚᱠᱮ ᱧᱮᱞᱚᱜ ᱠᱟᱱᱟᱭ, ᱚᱱᱟᱛᱮ ᱩᱱᱤ ᱦᱚᱦᱚ ᱠᱟᱣᱫᱮᱭᱟᱭ ᱡᱮ, "ᱦᱤᱡᱩᱜ ᱢᱮ, ᱟᱢᱟᱜ ᱨᱩᱯ ᱢᱚᱦᱚᱨ ᱪᱮᱦᱨᱟᱧ ᱧᱮᱞᱟ᱾" ᱚᱸᱰᱮ ᱠᱷᱚᱱ ᱪᱮᱬᱮ ᱱᱟᱦᱟᱜ ᱛᱮᱞᱟᱭ ᱮᱢ ᱠᱟᱫᱟ, "ᱟᱢ ᱫᱚ ᱮᱲᱮᱢ ᱮᱲᱚᱢ ᱢᱟᱱᱟᱣ ᱦᱚᱯᱚᱱ ᱦᱚᱯᱚᱱ, ᱟᱢ ᱫᱚ ᱮᱲᱚᱢ ᱢᱟᱱᱟᱣ ᱦᱚᱯᱚᱱ, ᱪᱮᱫᱟᱜ ᱪᱤᱜᱟᱹᱨᱤᱧᱟᱢ? ᱟᱢ ᱫᱚ ᱮᱲᱚᱢ ᱢᱟᱱᱣᱟ ᱦᱚᱯᱚᱱ, ᱪᱮᱫᱟᱜ ᱪᱤᱜᱟᱹᱨᱤᱧᱟᱢ? ᱵᱟᱞᱮ ᱵᱩᱥᱟᱹᱜ ᱦᱚᱯᱚᱱ ᱠᱟᱹᱱᱟᱹᱧ, ᱟᱞᱚ ᱪᱚᱠᱟᱜ ᱟᱹᱧᱟᱢ᱾ ᱫᱷᱟᱹᱨᱛᱤ ᱯᱮᱨᱮᱡ ᱟᱹᱰᱤ ᱨᱚᱠᱚᱢ ᱡᱤᱭᱟᱹᱞᱤ ᱠᱚ ᱠᱷᱚᱱᱟᱜ ᱪᱚᱞᱚᱱ ᱯᱷᱚᱞᱚᱱ ᱢᱟᱦᱟᱱ ᱛᱮᱫᱚ ᱢᱟᱹᱱᱢᱤ ᱜᱮᱠᱚ ᱜᱩᱱᱟᱹᱜ᱾" ᱱᱚᱰᱮ ᱩᱱᱤ ᱪᱮᱬᱮ ᱮ ᱢᱮᱱ ᱨᱩᱣᱟᱹᱲ ᱠᱟᱜᱼᱟ ᱡᱮ, ᱟᱯᱮ ᱫᱚ ᱢᱟᱱᱣᱟ ᱦᱚᱯᱚᱱ ᱠᱟᱱᱟ ᱯᱮ, ᱟᱹᱰᱤ ᱯᱮ ᱪᱤᱨᱜᱟᱹᱞᱟ, ᱵᱟᱝ ᱵᱩᱥᱟᱹᱲ, ᱵᱟᱞᱮ ᱵᱩᱥᱟᱹᱜ ᱦᱚᱯᱚᱱ ᱠᱟᱹᱱᱟᱹᱧ, ᱟᱞᱮ ᱫᱚ ᱵᱟᱞᱮ ᱵᱩᱥᱟᱹᱜ ᱦᱚᱯᱚᱱ ᱠᱟᱱᱟᱞᱮ᱾ ᱛᱚ ᱫᱷᱟᱹᱨᱛᱤ ᱯᱮᱨᱮᱡ ᱟᱹᱰᱤ ᱨᱚᱠᱚᱢ ᱡᱤᱭᱟᱹᱞᱤ ᱠᱚ ᱢᱮᱱᱟᱜ ᱠᱚᱣᱟ ᱢᱮᱱᱛᱮ ᱱᱟᱜ ᱪᱮᱬᱮ ᱱᱟᱜ ᱮ ᱞᱟᱹᱭ ᱠᱟᱜᱼᱟ ᱦᱩᱰᱤᱧ ᱪᱮᱬᱮ ᱚᱸᱰᱮ ᱠᱷᱚᱱ ᱦᱤᱡᱩᱜ ᱫᱚ ᱱᱟᱦᱟᱜ ᱵᱟᱭ ᱨᱮᱵᱮᱱ ᱠᱟᱱ ᱜᱮᱭᱟ᱾ ᱜᱤᱫᱽᱨᱟᱹᱭ ᱢᱮᱱ ᱟᱠᱟᱫ, ᱤᱧ ᱴᱷᱮᱱ ᱜᱮᱢ ᱛᱟᱦᱮᱱ ᱨᱮᱫᱚ ᱮᱢᱟᱢ ᱥᱚᱱᱟ ᱠᱷᱟᱧᱪᱟ, ᱵᱟᱹᱜᱤᱭᱟᱛᱮ ᱦᱤᱡᱩᱜ ᱢᱮᱥᱮ ᱚᱱᱟ ᱫᱟᱨᱮ ᱛᱚᱧᱪᱟ᱾ ᱟᱹᱰᱤ ᱥᱩᱠ ᱨᱮ ᱫᱚᱦᱚ ᱢᱤᱭᱟᱹᱧ ᱟᱢ ᱫᱚ ᱜᱟᱛᱮ ᱞᱮᱠᱟ, ᱡᱚᱢᱟᱜ ᱧᱩᱣᱟᱜ ᱟᱢᱤᱧ ᱮᱢᱟᱢ ᱛᱚᱣᱟ ᱛᱩᱞᱩᱡ ᱫᱟᱠᱟ᱾ ᱟᱪᱪᱷᱟ, ᱩᱱᱤ ᱜᱤᱫᱽᱨᱟᱹ ᱱᱟᱦᱟᱜ ᱟᱨᱦᱚᱸ ᱪᱮᱬᱮ ᱟᱹᱜᱩᱭ ᱞᱟᱹᱜᱤᱫ ᱛᱮ ᱡᱟᱦᱟᱸ ᱞᱮᱠᱟ ᱞᱟᱞᱚᱪ ᱟᱨᱦᱚᱸᱭ ᱫᱮᱠᱷᱟᱣᱟᱭ ᱠᱟᱱᱟ, ᱤᱧ ᱴᱷᱮᱱ ᱜᱮᱢ ᱛᱟᱦᱮᱱᱟ, ᱥᱚᱱᱟ ᱠᱷᱟᱧᱪᱟ ᱨᱤᱧ ᱫᱚᱦᱚ ᱢᱮᱭᱟ, ᱫᱚᱦᱚ ᱠᱟᱢᱟ, ᱫᱚᱦᱚ ᱠᱟᱢᱟ᱾ ᱛᱚᱣᱟ ᱛᱟᱵᱮᱱ ᱥᱤᱵᱤᱞ ᱥᱤᱵᱤᱞ ᱡᱚᱢᱟᱜ ᱤᱧ ᱮᱢᱟᱢᱟ᱾ ᱚᱱᱠᱟ ᱞᱟᱹᱭ ᱠᱟᱛᱮᱫ ᱱᱟᱦᱟᱜ ᱜᱤᱫᱽᱨᱟᱹ ᱟᱨᱦᱚᱸᱭ ᱞᱟᱹᱭ ᱠᱟᱣᱫᱮᱭᱟ᱾ ᱚᱸᱰᱮ ᱠᱷᱚᱱ ᱛᱮ ᱪᱮᱬᱮᱭ ᱢᱮᱱᱮᱫᱟ, ᱵᱟᱝᱟ ᱵᱷᱟᱹᱭ ᱨᱮ, ᱵᱟᱝᱟ ᱛᱤᱧᱟ, ᱵᱟᱝᱟ ᱛᱤᱧᱟ, ᱵᱟᱹᱜᱤ ᱠᱟᱛᱮ ᱫᱟᱨᱮ, ᱟᱹᱰᱤ ᱥᱩᱠ ᱨᱮ ᱱᱚᱰᱮ ᱢᱤᱱᱟᱹᱧ ᱱᱟᱹᱲᱤ ᱵᱟᱹᱠᱩᱞ ᱠᱚᱨᱮ᱾ ᱫᱮᱥ ᱫᱤᱥᱚᱢᱤᱧ ᱫᱟᱬᱟ ᱵᱟᱲᱟᱭ, ᱵᱤᱨ ᱵᱩᱨᱩ ᱨᱮ ᱢᱤᱱᱟᱹᱧ, ᱵᱟᱦᱟ ᱨᱟᱥᱟ ᱪᱚᱯᱚᱡ ᱠᱟᱛᱮ ᱡᱤᱣᱤ ᱡᱚᱜᱟᱣ ᱮᱫᱟᱹᱧ᱾ ᱛᱟᱦᱚᱞᱮ ᱩᱱᱤ ᱪᱮᱬᱮ ᱱᱚᱰᱮᱱᱟᱜ ᱟᱡ ᱪᱮᱫ ᱞᱮᱠᱟ ᱢᱮᱱᱟᱭᱟ, ᱪᱮᱫ ᱠᱚᱭ ᱡᱚᱢ ᱧᱩᱭᱮᱫᱼᱟ, ᱚᱠᱟᱨᱮ ᱛᱟᱦᱮᱱ ᱠᱟᱱᱟ, ᱚᱱᱟ ᱠᱟᱛᱷᱟᱭ ᱞᱟᱹᱭ ᱠᱟᱣᱫᱮᱭᱟ᱾ ᱱᱚᱰᱮ ᱟᱹᱰᱤ ᱥᱩᱠ ᱟᱨ ᱱᱟᱯᱟᱭ ᱨᱮ ᱢᱮᱱᱟᱜ ᱟᱠᱟᱫᱤᱧᱟ᱾ ᱜᱤᱫᱽᱨᱟᱹ ᱚᱸᱰᱮ ᱠᱷᱚᱱ ᱛᱮ ᱟᱨᱦᱚᱸᱭ ᱢᱮᱱ ᱮᱫᱟ, ᱟᱢ ᱫᱚ ᱟᱹᱰᱤ ᱦᱩᱰᱤᱧ ᱜᱮᱭᱟᱢ, ᱚᱠᱟ ᱜᱤᱫᱽᱨᱟᱹ ᱟᱨᱦᱚᱸᱭ ᱢᱮᱱ ᱟᱠᱟᱫᱼᱟ, ᱟᱢ ᱫᱚ ᱟᱹᱰᱤ ᱦᱩᱰᱤᱧ ᱜᱮᱭᱟᱢ, ᱚᱱᱠᱟ ᱟᱞᱚᱢ ᱨᱮᱲᱟ᱾ ᱠᱩᱧᱪᱩ ᱫᱚᱨᱮ ᱵᱟᱢ ᱧᱩᱨᱩᱜ ᱞᱟᱹᱜᱤᱫ ᱮᱢᱟᱢ ᱥᱟᱹᱱᱟᱹᱧ ᱥᱮᱬᱟ᱾ ᱠᱩᱧᱪᱩ ᱫᱚᱨᱮ ᱵᱟᱢ ᱧᱩᱨᱩᱜ ᱞᱟᱹᱜᱤᱫ ᱮᱢᱟᱢ ᱥᱟᱱᱟᱢ ᱥᱮᱬᱟ᱾ ᱵᱩᱨᱩ ᱯᱟᱨᱚᱢ ᱠᱩᱪᱤᱛ ᱢᱩᱞᱩᱠ ᱥᱮᱱᱚᱜ ᱨᱮᱫᱚᱢ ᱥᱟᱺᱜᱤᱧ᱾ ᱚᱠᱚᱭ ᱟᱢᱮ ᱟᱹᱭᱩᱨ ᱢᱮᱭᱟ ᱯᱟᱨᱚᱢ ᱢᱤᱭᱟᱹᱧ ᱜᱟᱛᱮ᱾ ᱟᱪᱪᱷᱟ, ᱚᱸᱰᱮ ᱜᱤᱫᱽᱨᱟᱹ ᱩᱱᱤ ᱞᱟᱹᱭ ᱠᱟᱣᱫᱮᱭᱟᱭ ᱡᱮ ᱟᱢ ᱫᱚ ᱟᱹᱰᱤ ᱦᱟᱸᱜ ᱮᱢ ᱦᱩᱰᱤᱧ ᱜᱮᱭᱟ, ᱟᱨ ᱤᱧ ᱚᱱᱟ ᱠᱷᱟᱹᱧᱪᱤ ᱨᱮ ᱫᱚᱦᱚ ᱠᱟᱛᱮ ᱜᱚᱴᱟᱧ ᱤᱫᱤ ᱢᱮᱭᱟ, ᱟᱥᱮᱱ ᱢᱤᱭᱟᱹᱧ, ᱚᱱᱠᱟᱱᱟᱜ ᱠᱟᱛᱷᱟ ᱱᱟᱜ ᱮ ᱵᱩᱡᱷᱟᱹᱣᱟᱭ ᱠᱟᱱᱟ᱾ ᱛᱚ ᱪᱮᱬᱮ ᱟᱨᱦᱚᱸ ᱚᱸᱰᱮ ᱪᱮᱫ ᱮ ᱢᱮᱱ ᱟᱠᱟᱫᱼᱟ? ᱮ ᱵᱚᱭᱦᱟ, ᱵᱟᱹᱧ ᱮᱠᱞᱟᱜ, ᱪᱟᱸᱫᱚ ᱢᱮᱱᱟᱭ ᱥᱟᱶᱨᱮ, ᱥᱟᱱᱟᱢ ᱯᱟᱲᱟ ᱟᱹᱭᱩᱨᱤᱭᱟᱹᱧ ᱩᱱᱤ ᱵᱚᱜᱮ ᱴᱷᱟᱶ ᱨᱮ᱾ ᱤᱧᱟᱹᱜ ᱚᱱᱠᱟ ᱞᱚᱲᱟ ᱫᱩᱨᱤᱵᱽ ᱚᱱᱟ ᱡᱚᱜᱟᱣ ᱤᱧᱟᱭ᱾ ᱵᱤᱯᱚᱫ ᱠᱷᱚᱱᱟᱜ ᱛᱚᱨᱟᱣ ᱠᱟᱛᱮ ᱱᱟᱯᱟᱭ ᱦᱚᱦᱚᱭᱤᱧᱟ᱾ ᱛᱟᱦᱞᱮ ᱩᱱᱤ ᱪᱮᱬᱮ ᱢᱮᱱ ᱟᱠᱟᱫ, ᱮ ᱵᱚᱭᱦᱟ, ᱤᱧ ᱫᱚ ᱵᱟᱹᱧ ᱮᱠᱞᱟᱜᱼᱟ ᱢᱮᱱᱛᱮ ᱮ ᱢᱮᱛᱟᱭ ᱠᱟᱱᱟᱭ᱾ ᱪᱟᱸᱫᱚ ᱢᱮᱱᱟᱭᱟ, ᱩᱱᱤ ᱜᱮ ᱤᱧ ᱥᱟᱞᱟᱜ ᱫᱤᱱᱟᱹᱢ ᱥᱟᱨᱟ ᱵᱮᱲᱟ ᱜᱮ ᱛᱟᱦᱮᱱᱟ᱾ ᱚᱱᱠᱟ ᱢᱮᱱ ᱠᱟᱛᱮ ᱨᱮᱦᱚᱸ ᱩᱱᱤ ᱪᱮᱬᱮᱭᱟᱜ ᱟᱡᱟᱜ ᱠᱮᱴᱮᱡ ᱢᱚᱱᱮ ᱛᱮ ᱢᱮᱱ ᱟᱠᱟᱣᱫᱮᱭᱟ ᱛᱤᱱᱟᱹᱜ ᱜᱟᱱ ᱟᱱᱟᱴ ᱟᱹᱲᱟᱹ᱾ ᱴᱚᱧᱪᱟ, ᱴᱚᱧᱪᱟ ᱨᱮᱱᱟᱜ ᱢᱮᱱᱮᱛ ᱫᱚ ᱦᱩᱭᱩᱜ ᱠᱟᱱᱟ ᱪᱚᱴ, ᱵᱟᱹᱠᱷᱩᱞ ᱫᱚ ᱦᱩᱭᱩᱜ ᱠᱟᱱᱟ ᱚᱲᱟᱜ, ᱛᱤᱨᱯᱤᱫ ᱫᱚ ᱦᱩᱭᱩᱜ ᱠᱟᱱᱟ ᱟᱫᱟᱜ, ᱜᱩᱸᱡᱽᱨᱟᱹᱜ ᱫᱚ ᱦᱩᱭᱩᱜ ᱠᱟᱱᱟ ᱟᱹᱠᱩᱛᱚᱜ, ᱱᱤᱣᱨᱟᱹᱜ ᱫᱚ ᱦᱩᱭᱩᱜ ᱠᱟᱱᱟ ᱩᱥᱟᱹᱫ, ᱪᱤᱜᱟᱹᱨᱤᱧᱟᱢ, ᱪᱤᱜᱟᱹᱨᱤᱧᱟᱢ ᱢᱮᱱᱫᱚ ᱪᱮᱞᱦᱮ ᱤᱧᱟᱢ, ᱪᱮᱨᱦᱮ, ᱪᱚᱞᱚᱱ ᱠᱚᱞᱚᱱ, ᱪᱟᱹᱭ ᱪᱚᱞᱚᱱ᱾ ᱱᱚᱝᱠᱟ ᱱᱚᱣᱟ ᱦᱩᱰᱤᱧ ᱜᱮ ᱪᱮᱬᱮ ᱟᱨ ᱜᱤᱫᱽᱨᱟᱹᱣᱟᱜ ᱚᱱᱚᱬᱦᱮ ᱫᱚ᱾ ᱚᱱᱚᱬᱦᱤᱭᱟᱹᱣᱟᱜ ᱡᱟᱱᱟᱢ ᱢᱟᱦᱟ ᱦᱩᱭᱩᱜ ᱠᱟᱱ ᱛᱟᱭᱟ 1/5/1897᱾ ᱢᱟᱲᱟᱝ ᱦᱟᱸᱜ ᱚᱱᱟ ᱟᱜᱮ ᱞᱮᱱ ᱛᱟᱦᱮᱸᱫ, ᱚᱱᱟ ᱫᱚ ᱤᱨᱟᱹᱞ ᱠᱟᱱᱟ᱾ ᱱᱚᱣᱟ ᱥᱟᱛᱟᱢ ᱟᱸᱡᱚᱢ ᱠᱟᱛᱮ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱵᱚᱱ ᱯᱮ᱾ ᱢᱟ ᱛᱚᱵᱮ ᱛᱮᱦᱮᱧ ᱫᱚ ᱱᱚᱰᱮ ᱜᱮᱵᱚ ᱢᱩᱪᱟᱹᱫᱟ᱾